ᱥᱟᱱᱟᱢ ᱠᱚᱜᱮ ᱡᱚᱦᱟᱨ᱾ SWS season 1 ᱨᱮᱱᱟᱜ ᱛᱷᱟᱨᱰ ᱨᱟᱣᱩᱱᱰ ᱨᱮ ᱫᱚᱥᱨᱟ ᱠᱟᱨᱛᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱟᱨ ᱚᱱᱟ ᱥᱟᱶᱛᱮ ᱛᱮᱦᱮᱧ ᱟᱵᱚ ᱥᱟᱶ ᱢᱮᱱᱟᱭᱟ ᱢᱟᱹᱭ ᱡᱚᱵᱟ ᱦᱮᱢᱵᱨᱚᱢ᱾ ᱢᱟ ᱢᱟᱹᱭ, ᱡᱚᱦᱟᱨ ᱜᱮ᱾ ᱡᱚᱦᱟᱨ ᱜᱮ᱾ ᱟᱫᱚ ᱱᱩᱱᱫᱤᱱ ᱟᱹᱰᱤ ᱜᱟᱱ ᱜᱮᱯ ᱜᱚᱫ ᱮᱱᱟ ᱛᱟᱞᱟᱨᱮ, ᱟᱫᱚ ᱪᱮᱫ ᱞᱮᱠᱟᱢ ᱛᱟᱦᱮᱸ ᱠᱟᱱ ᱛᱟᱵᱚᱱᱟ, ᱞᱟᱹᱭ ᱜᱚᱫ ᱢᱮ᱾ ᱦᱮᱸ, ᱱᱟᱯᱟᱭ ᱜᱤᱧ ᱛᱟᱦᱮᱸ ᱠᱟᱱᱟ᱾ ᱴᱷᱤᱠ ᱜᱮᱭᱟ, ᱵᱮᱥ ᱠᱟᱛᱷᱟ᱾ ᱡᱟᱜᱮ, ᱟᱫᱚ ᱮᱛᱚᱦᱚᱵ ᱢᱟᱲᱟᱝ ᱨᱮ ᱱᱟᱥᱮᱱᱟᱜ ᱤᱧ ᱟᱵᱚᱨᱮᱱ ᱚᱰᱤᱭᱮᱱᱥ ᱠᱚᱧ ᱵᱟᱰᱟᱭ ᱦᱚᱪᱚ ᱠᱚᱣᱟ᱾ ᱟᱫᱚ ᱱᱚᱣᱟ ᱯᱨᱳᱜᱨᱟᱢ ᱫᱚ ᱦᱟᱸᱜ ᱪᱟᱪᱞᱟᱣ ᱨᱮ ᱜᱚᱲᱚ ᱥᱚᱯᱚᱦᱚᱫ ᱠᱚ ᱮᱢ ᱟᱠᱟᱫᱼᱟ tolgire.com, ᱢᱮᱴᱨᱤᱢᱳᱱᱤᱭᱟᱞ ᱥᱟᱭᱤᱴ ᱠᱟᱱᱟ, ᱟᱨ ᱟᱯᱮ ᱚᱸᱰᱮ ᱯᱮ ᱵᱷᱤᱡᱤᱴ ᱫᱟᱲᱮᱭᱟᱜ ᱛᱟᱵᱚᱱᱟ᱾ ᱚᱱᱟ ᱥᱟᱶᱛᱮ ᱛᱩᱢᱟᱹᱞ, ᱱᱚᱣᱟ ᱢᱤᱫ ᱥᱚᱯᱤᱝ ᱥᱟᱭᱤᱴ ᱠᱟᱱᱟ, ᱡᱩᱫᱤ ᱦᱚᱸ ᱣᱮᱵᱥᱟᱭᱤᱴ ᱟᱹᱣᱨᱤ ᱵᱮᱱᱟᱜᱼᱟ, ᱤᱱᱥᱴᱟᱜᱨᱟᱢ ᱯᱮᱡᱽ ᱨᱮ ᱟᱨ ᱵᱟᱝᱠᱷᱟᱱ ᱫᱚ ᱯᱷᱮᱥᱵᱩᱠ ᱯᱮᱡᱽ ᱨᱮ ᱯᱮ ᱵᱷᱤᱡᱤᱴ ᱫᱟᱲᱮᱭᱟᱜ ᱛᱟᱵᱚᱱᱟ᱾ ᱟᱨ ᱚᱱᱟ ᱥᱟᱶᱛᱮ ᱢᱮᱱᱟᱭᱟ joharmart.com, ᱟᱨ ᱱᱚᱰᱮ ᱦᱚᱸ ᱟᱯᱮ ᱯᱮ ᱵᱷᱤᱡᱤᱴ ᱫᱟᱲᱮᱭᱟᱜᱼᱟ, ᱱᱚᱣᱟ ᱦᱚᱸ ᱥᱚᱯᱤᱝ ᱥᱟᱭᱤᱴ ᱠᱟᱱᱟ᱾ ᱟᱫᱚ ᱱᱩᱠᱩᱣᱟᱜ ᱜᱚᱲᱚ ᱥᱚᱯᱚᱦᱚᱫ ᱛᱮ ᱛᱮᱦᱮᱧ SWS programme ᱵᱚᱱ ᱪᱟᱪᱞᱟᱣᱮᱫᱼᱟ᱾ ᱢᱟ ᱮᱱᱠᱷᱟᱱ ᱞᱟᱦᱟ ᱥᱮᱱ ᱵᱚᱱ ᱪᱟᱪᱞᱟᱣ ᱞᱮᱜᱮ᱾ ᱯᱩᱭᱞᱩ ᱟᱵᱚ ᱥᱮᱨᱮᱧ ᱜᱮᱵᱚᱱ ᱟᱸᱡᱚᱢ ᱞᱮᱜᱮ, ᱟᱫᱚ ᱥᱮᱨᱮᱧ ᱟᱸᱡᱚᱢ ᱛᱟᱭᱚᱢ ᱵᱟᱹᱠᱤ ᱜᱟᱞᱢᱟᱨᱟᱣ ᱠᱚᱫᱚ ᱦᱟᱸᱜ ᱵᱚᱱ ᱜᱟᱞᱚᱪᱟ᱾ ᱢᱟ ᱢᱟᱹᱭ, ᱛᱟᱦᱚᱞᱮ ᱠᱷᱟᱱ ᱵᱟᱝ ᱵᱤᱞᱚᱢ ᱠᱟᱛᱮ ᱥᱮᱨᱮᱧ ᱮᱛᱚᱦᱚᱵ ᱛᱟᱵᱚᱱ ᱢᱮ᱾ ᱟᱹᱰᱤ ᱱᱟᱯᱟᱭ, ᱟᱹᱰᱤ ᱪᱮᱦᱨᱟ᱾ ᱪᱮᱫ ᱤᱧ ᱞᱟᱹᱭᱟ, ᱥᱮᱨᱮᱧ ᱢᱟ ᱟᱹᱰᱤ ᱪᱮᱦᱨᱟ, ᱚᱱᱟ ᱥᱟᱶᱛᱮ ᱟᱢ ᱦᱚᱸ ᱟᱹᱰᱤ ᱪᱮᱦᱨᱟᱢ ᱥᱮᱨᱮᱧ ᱟᱠᱟᱫᱼᱟ᱾ ᱟᱫᱚ ᱠᱟᱛᱷᱟ ᱦᱩᱭᱱᱟ, ᱱᱟᱥᱮᱱᱟᱜ ᱱᱚᱣᱟ ᱥᱮᱨᱮᱧ ᱤᱫᱤ ᱠᱟᱛᱮ ᱞᱟᱝ ᱜᱟᱞᱚᱪ ᱞᱮᱜᱮ᱾ ᱵᱟᱰᱟᱭ ᱜᱮᱭᱟᱢ ᱯᱟᱞᱮ ᱱᱚᱣᱟ ᱫᱚ ᱥᱚᱨᱱᱚᱢᱚᱭᱤ ᱢᱩᱨᱢᱩᱭ ᱥᱮᱨᱮᱧ ᱟᱠᱟᱫᱼᱟ, ᱴᱷᱤᱠ? ᱵᱷᱟᱹᱜᱤ ᱜᱮᱢ ᱠᱷᱮᱭᱟᱞ ᱟᱠᱟᱫᱼᱟ᱾ ᱟᱨ ᱥᱮᱨᱮᱧ ᱮ ᱞᱤᱨᱤᱠᱥ ᱟᱠᱟᱫᱼᱟ, ᱞᱤᱨᱤᱠᱥ ᱫᱚ ᱯᱟᱞᱮᱱ, ᱦᱳᱭ, ᱵᱟᱵᱩᱞᱟᱞ ᱥᱚᱨᱮᱱ, ᱦᱳᱭ, ᱵᱟᱵᱩᱞᱟᱞ ᱥᱚᱨᱮᱱ, ᱴᱷᱤᱠ ᱮᱢ ᱞᱟᱹᱭ ᱠᱮᱫᱟ᱾ ᱨᱟᱦᱟ ᱫᱚ ᱡᱟᱹᱱᱤᱡ ᱠᱷᱟᱱ ᱚᱱᱤᱱᱫᱚ ᱢᱩᱨᱢᱩ ᱪᱮᱫ ᱪᱚᱭ ᱥᱟᱯᱳᱨᱴ ᱟᱠᱟᱫ, ᱩᱱᱤ ᱮᱢ ᱟᱠᱟᱫ᱾ ᱛᱚ ᱨᱟᱦᱟ ᱦᱚᱸ ᱟᱹᱰᱤ ᱵᱷᱟᱹᱜᱤ ᱦᱩᱭ ᱟᱠᱟᱱᱟ, ᱠᱟᱛᱷᱟ ᱦᱚᱸ ᱟᱹᱰᱤ ᱵᱷᱟᱹᱜᱤ ᱦᱩᱭ ᱟᱠᱟᱱᱟ, ᱟᱨ ᱠᱚᱢᱯᱳᱡᱤᱥᱚᱱ ᱦᱚᱸ ᱥᱩᱵᱷᱟᱥ ᱟᱨ ᱥᱮᱢᱡᱤ ᱵᱟᱱᱟ ᱦᱚᱲ ᱛᱮᱠᱤᱱ ᱠᱚᱢᱯᱳᱡᱽ ᱟᱠᱟᱱᱟ, ᱦᱳᱭ᱾ ᱟᱨ ᱟᱹᱰᱤ ᱵᱮᱥ ᱦᱩᱭ ᱟᱠᱟᱱᱟ, ᱟᱨ ᱥᱮᱨᱮᱧ ᱦᱚᱸ ᱟᱹᱰᱤ ᱵᱮᱥ ᱦᱩᱭ ᱟᱠᱟᱱᱟ᱾ ᱱᱚᱣᱟ ᱟᱹᱰᱤ ᱵᱮᱥ ᱥᱮᱨᱮᱧ, ᱟᱨ ᱚᱱᱟ ᱞᱮᱠᱟᱛᱮ ᱟᱢ ᱥᱮᱨᱮᱧ ᱦᱚᱸ ᱵᱷᱟᱹᱜᱤ ᱜᱮᱢ ᱪᱩᱡᱽ ᱟᱠᱟᱫᱼᱟ, ᱡᱟᱦᱟᱸ ᱥᱮᱨᱮᱧ ᱟᱢ ᱦᱚᱸ ᱟᱹᱰᱤ ᱵᱷᱟᱹᱜᱤᱢ ᱥᱮᱨᱮᱧ ᱟᱠᱟᱫᱼᱟ᱾ ᱟᱫᱚ ᱚᱱᱟᱜᱮ ᱩᱱᱠᱩ ᱠᱚ ᱟᱹᱰᱤ ᱥᱟᱨᱦᱟᱣ᱾ ᱟᱢᱟᱜ ᱡᱟᱦᱟᱸ ᱡᱤᱱᱤᱥ ᱧᱮᱞ ᱟᱠᱟᱱᱟ, ᱡᱟᱦᱟᱸ ᱵᱟᱰᱟᱭ ᱟᱠᱟᱱᱟ, ᱚᱱᱟ ᱦᱩᱭᱩᱜ ᱠᱟᱱᱟ ᱥᱚᱯᱷᱴ ᱥᱮᱨᱮᱧ ᱠᱚᱫᱚ ᱱᱳ ᱰᱟᱣᱩᱴ ᱟᱹᱰᱤ ᱵᱷᱟᱹᱜᱤ᱾ ᱟᱢ ᱫᱚ ᱥᱠᱮᱞ ᱴᱟᱜ ᱡᱟᱹᱥᱛᱤ ᱯᱨᱟᱭᱳᱨᱤᱴᱤᱢ ᱮᱢᱟᱜᱼᱟ, ᱢᱟᱱᱮ ᱥᱠᱮᱞ ᱮᱠᱫᱚᱢ ᱟᱞᱚ ᱞᱟᱲᱟᱜ ᱢᱟ, ᱴᱷᱤᱠ ᱴᱷᱟᱠ ᱪᱟᱞᱟᱜ ᱢᱟ᱾ ᱚᱠᱟ ᱥᱮᱨᱮᱧ ᱚᱠᱟ ᱞᱮᱠᱟᱱᱟ, ᱚᱱᱟ ᱫᱚ ᱰᱤᱴᱳ ᱚᱱᱠᱟ ᱜᱮᱢ ᱥᱮᱨᱮᱧ ᱫᱟᱲᱮᱭᱟᱜᱼᱟ, ᱚᱱᱟ ᱫᱚ ᱟᱢ ᱴᱷᱮᱱ ᱮᱵᱤᱞᱤᱴᱤ ᱢᱮᱱᱟᱜᱼᱟ᱾ ᱡᱟᱦᱟᱸ ᱠᱷᱟᱹᱛᱤᱨ ᱟᱢ ᱠᱚ ᱩᱯᱨᱩᱢ ᱢᱮᱭᱟ ᱥᱮ ᱡᱟᱦᱟᱸ ᱠᱷᱟᱹᱛᱤᱨ ᱟᱢᱟᱜ ᱢᱟᱱᱮ ᱤᱭᱩᱱᱤᱠᱱᱮᱥ ᱚᱠᱟ ᱢᱮᱱᱟᱜ ᱫᱚ, ᱚᱱᱟ ᱡᱩᱫᱤᱢ ᱠᱷᱚᱡᱚᱜ ᱠᱟᱱ ᱠᱷᱟᱱ, ᱛᱟᱦᱞᱮ ᱟᱢ ᱠᱤᱪᱷᱩ ᱮᱠᱥᱴᱨᱟ ᱮᱢ ᱫᱚᱨᱠᱟᱨ, ᱡᱟᱦᱟᱸ ᱫᱚ ᱱᱚᱣᱟ ᱥᱮᱨᱮᱧ ᱨᱮᱦᱚᱸ ᱠᱤᱪᱷᱩ ᱜᱟᱱ ᱠᱟᱹᱢᱤ ᱵᱷᱟᱸᱡᱽ ᱟᱢᱮᱢ ᱮᱢ ᱟᱠᱟᱫᱼᱟ᱾ ᱢᱤᱫᱴᱮᱱ ᱡᱟᱭᱜᱟ ᱵᱟᱨᱭᱟ ᱡᱟᱭᱜᱟᱧ ᱟᱸᱡᱚᱢ ᱠᱮᱜᱼᱟ ᱡᱮ ᱦᱟᱱᱟ ᱥᱮᱨᱮᱧ ᱨᱮ ᱚᱠᱟ ᱵᱷᱟᱸᱡᱽ ᱫᱷᱚᱨᱚ ᱵᱟᱹᱪᱩᱜ ᱟᱹᱱᱤᱡ, ᱚᱱᱟ ᱟᱢ ᱱᱚᱰᱮ ᱮᱢ ᱨᱮᱱᱟᱜ ᱮᱢ ᱠᱩᱨᱩᱢᱩᱴᱩ ᱟᱠᱟᱫᱼᱟ᱾ ᱱᱚᱣᱟ ᱟᱹᱰᱤ ᱵᱮᱥ ᱡᱤᱱᱤᱥ, ᱴᱷᱤᱠ ᱜᱮᱭᱟ? ᱱᱚᱣᱟ ᱡᱤᱱᱤᱥ ᱦᱩᱭᱩᱜ ᱫᱚᱨᱠᱟᱨ᱾ ᱟᱨ ᱢᱤᱫᱴᱟᱝ ᱡᱤᱱᱤᱥ ᱡᱟᱦᱟᱸᱧ ᱧᱮᱞ ᱟᱠᱟᱫᱼᱟ, ᱱᱳᱴᱤᱥ ᱟᱠᱟᱫᱼᱟ, ᱟᱢᱟᱜ ᱥᱮᱨᱮᱧ ᱨᱮ ᱥᱠᱮᱞ ᱢᱮᱱᱴᱮᱱ ᱠᱷᱟᱹᱛᱤᱨ ᱟᱢ ᱦᱟᱞᱠᱟ ᱛᱮ ᱥᱮᱨᱮᱧ ᱨᱮᱱᱟᱜ ᱮᱢ ᱨᱤᱠᱟᱹᱭᱟ, ᱚᱱᱟ ᱴᱷᱤᱠ ᱜᱮᱭᱟ᱾ ᱢᱮᱱᱠᱷᱟᱱ ᱢᱟᱡᱷᱮ ᱢᱟᱡᱷᱮ ᱟᱢ ᱥᱮᱨᱮᱧ ᱨᱮᱭᱟᱜ ᱫᱷᱚᱨᱚᱱ ᱞᱮᱠᱟᱛᱮ, ᱥᱮᱨᱮᱧ ᱫᱷᱚᱨᱚ ᱢᱟᱱᱮ ᱮᱴᱟᱜ ᱴᱟᱭᱤᱯ ᱦᱩᱭᱱᱟ, ᱢᱟᱱᱮ ᱫᱷᱚᱨᱚ ᱠᱷᱩᱵ ᱯᱟᱣᱟᱨᱯᱷᱩᱞ ᱥᱮᱨᱮᱧ ᱦᱩᱭᱱᱟ, ᱟᱨ ᱵᱟᱝᱠᱷᱟᱱ ᱰᱮᱱᱥ ᱵᱟᱞᱟ ᱥᱮᱨᱮᱧ ᱦᱩᱭᱱᱟ, ᱛᱟᱦᱞᱮ ᱩᱱ ᱥᱚᱢᱚᱭ ᱫᱚ ᱱᱟᱦᱟᱜ ᱱᱚᱣᱟ ᱥᱚᱯᱷᱴᱱᱮᱥ ᱫᱚ ᱚᱸᱰᱮ ᱫᱚ ᱵᱟᱭ ᱞᱟᱜᱟᱜᱼᱟ ᱵᱮᱥ ᱴᱷᱤᱠ ᱫᱚ, ᱴᱷᱤᱠ ᱜᱮᱭᱟ? ᱚᱸᱰᱮ ᱫᱚ ᱚᱱᱟ ᱯᱟᱣᱟᱨᱯᱷᱩᱞ ᱢᱤᱫᱴᱟᱝ ᱮᱱᱟᱨᱡᱤ ᱢᱤᱫᱴᱟᱝ ᱜᱚᱞᱟ ᱨᱮᱱᱟᱜ ᱞᱟᱹᱠᱛᱤ ᱢᱮᱱᱟᱜᱼᱟ᱾ ᱛᱟᱦᱞᱮ ᱚᱱᱟ ᱤᱫᱤ ᱠᱟᱛᱮ ᱮᱡ ᱮ ᱥᱤᱝᱜᱟᱨ ᱟᱢ ᱡᱩᱫᱤ ᱢᱟᱱᱮ ᱵᱷᱟᱨᱥᱮᱴᱟᱭᱤᱞ ᱥᱤᱝᱜᱟᱨᱚᱜ ᱨᱮᱱᱟᱜ ᱠᱩᱨᱩᱢᱩᱴᱩ ᱢᱮᱱᱟᱜ ᱠᱷᱟᱱ, ᱛᱟᱦᱞᱮ ᱚᱱᱟ ᱵᱮᱯᱟᱨ ᱤᱫᱤ ᱠᱟᱛᱮ ᱦᱚᱸ ᱟᱢ ᱯᱟᱹᱨᱠᱟᱹᱣ ᱦᱩᱭᱟᱢᱟ, ᱯᱨᱮᱠᱴᱤᱥ ᱦᱩᱭᱟᱢᱟ, ᱡᱟᱛᱮ ᱟᱢ ᱯᱟᱣᱟᱨᱯᱷᱩᱞ ᱥᱮᱨᱮᱧ ᱦᱚᱸ ᱟᱢ ᱟᱛᱮ ᱜᱟᱱᱚᱜᱼᱟ, ᱥᱮ ᱵᱟᱝᱠᱷᱟᱱ ᱥᱚᱯᱷᱴ ᱥᱮᱨᱮᱧ ᱦᱚᱸ ᱥᱚᱯᱷᱴ ᱞᱮᱠᱟ ᱥᱮᱨᱮᱧ ᱜᱟᱱᱚᱜᱼᱟ᱾ ᱢᱟᱱᱮ ᱵᱟᱱᱟᱨ ᱨᱮ ᱵᱟᱨ ᱞᱮᱠᱟ ᱜᱚᱞᱟ ᱨᱮᱱᱟᱜ ᱮᱯᱤᱞ ᱴᱟᱜ ᱫᱚᱦᱚ ᱦᱩᱭᱟᱢᱟ, ᱤᱱᱟᱹ ᱡᱤᱱᱤᱥ ᱦᱩᱭᱱᱟ᱾ ᱟᱫᱚ ᱚᱱᱟᱜᱮ ᱱᱤᱛ ᱫᱷᱟᱹᱵᱤᱡ ᱡᱟᱦᱟᱸ ᱛᱤᱱᱟᱹᱜ ᱥᱮᱨᱮᱧ ᱟᱢᱟᱜ ᱤᱧ ᱟᱸᱡᱚᱢ ᱟᱠᱟᱫ, ᱚᱱᱟ ᱵᱷᱤᱛᱤᱨ ᱨᱮ ᱢᱮᱠᱥᱤᱢᱟᱢ ᱥᱚᱯᱷᱴ ᱥᱮᱨᱮᱧ ᱨᱮᱫᱚ ᱱᱳ ᱰᱟᱣᱩᱴ ᱠᱳᱱᱳ ᱠᱟᱛᱷᱟ ᱵᱟᱹᱪᱩᱜᱼᱟ, ᱵᱷᱟᱹᱜᱤ ᱜᱮᱢ ᱥᱮᱨᱮᱧ ᱜᱮᱭᱟ᱾ ᱠᱷᱟᱱ ᱡᱚᱠᱷᱚᱱ ᱜᱮ ᱱᱟᱦᱟᱜ ᱢᱟᱱᱮ ᱰᱮᱱᱥ ᱵᱟᱞᱟ ᱥᱮᱨᱮᱧ ᱵᱟᱝᱠᱷᱟᱱ ᱫᱚ ᱮᱱᱟᱨᱡᱮᱴᱤᱠ ᱥᱮᱨᱮᱧ ᱨᱮ ᱪᱮᱫ ᱞᱮᱠᱟ ᱟᱲᱟᱝ ᱦᱩᱭᱩᱜ ᱛᱟᱢᱟ, ᱱᱚᱣᱟ ᱤᱧ ᱮᱠᱫᱚᱢ ᱟᱱᱱᱳᱱ ᱟᱹᱧ, ᱴᱷᱤᱠ ᱜᱮᱭᱟ? ᱚᱱᱟᱨᱮ ᱟᱢ ᱪᱮᱫ ᱮᱢ ᱪᱤᱠᱟᱹ ᱫᱟᱲᱮᱭᱟᱜᱼᱟ, ᱚᱱᱟ ᱤᱫᱤ ᱠᱟᱛᱮ ᱡᱩᱫᱤ ᱟᱢᱮᱢ ᱵᱷᱟᱹᱵᱤ ᱠᱟᱜ ᱠᱷᱟᱱ ᱢᱟ ᱵᱷᱟᱹᱜᱤ ᱠᱟᱛᱷᱟ, ᱟᱨ ᱵᱟᱝᱠᱷᱟᱱ ᱛᱟᱭᱚᱢ ᱫᱟᱨᱟᱢ ᱟᱢ ᱦᱚᱸ ᱚᱱᱟ ᱤᱫᱤ ᱠᱟᱛᱮ ᱯᱨᱤᱯᱟᱨᱮᱥᱚᱱᱚᱜ ᱢᱮ ᱵᱟᱹᱭ ᱵᱟᱹᱭ ᱛᱮ᱾ ᱡᱟᱦᱟᱸ ᱛᱤᱥ ᱚᱱᱠᱟᱱᱟᱜ ᱱᱮᱠᱥᱴ ᱥᱮᱨᱮᱧ ᱚᱱᱠᱟᱱᱟᱜ ᱯᱟᱣᱟᱨᱯᱷᱩᱞ ᱵᱟᱞᱟ ᱨᱮ ᱪᱮᱫ ᱰᱤᱯᱷᱟᱨᱮᱱᱥ ᱮᱢ ᱮᱢ ᱫᱟᱲᱮᱭᱟᱜ ᱠᱟᱱᱟ᱾ ᱟᱵᱚᱣᱟᱜ ᱠᱩᱨᱩᱢᱩᱴᱩ ᱛᱟᱦᱮᱱᱟ ᱛᱤᱱᱟᱹᱜ ᱱᱟᱣᱟ ᱡᱤᱱᱤᱥ ᱵᱚᱱ ᱮᱢ ᱫᱟᱲᱮᱭᱟᱜᱼᱟ᱾ ᱟᱨ ᱚᱱᱟᱜᱮ ᱱᱤᱛᱚᱜᱟᱜ ᱡᱟᱦᱟᱸ ᱥᱚᱢᱚᱭ ᱠᱟᱱᱟ, ᱦᱚᱲ ᱵᱷᱟᱨᱥᱤᱴᱟᱭᱤᱞ ᱠᱚ ᱠᱷᱚᱡᱚᱜᱼᱟ, ᱡᱟᱛᱮ ᱟᱢ ᱟᱛᱮ ᱟᱹᱰᱤ ᱜᱟᱱ ᱞᱮᱠᱟᱱᱟᱜ ᱠᱟᱹᱢᱤ ᱜᱟᱱᱚᱜ᱾ ᱥᱞᱳ ᱨᱳᱢᱟᱱᱴᱤᱠ ᱥᱮᱨᱮᱧ ᱨᱮᱦᱚᱸ ᱟᱢᱟᱜ ᱟᱲᱟᱝ ᱮᱯᱨᱳᱯᱨᱤᱭᱮᱴ ᱦᱩᱭᱩᱜ ᱫᱚᱨᱠᱟᱨ, ᱥᱮᱰ ᱥᱚᱝ ᱨᱮᱦᱚᱸ ᱟᱢᱟᱜ ᱟᱲᱟᱝ ᱮᱯᱨᱳᱯᱨᱤᱭᱮᱴ ᱦᱩᱭᱩᱜ ᱫᱚᱨᱠᱟᱨ, ᱢᱤᱫᱴᱟᱝ ᱰᱮᱱᱥ ᱵᱟᱞᱟ ᱥᱮᱨᱮᱧ ᱨᱮᱦᱚᱸ ᱮᱯᱨᱳᱯᱨᱤᱭᱮᱴ ᱦᱩᱭᱩᱜ ᱫᱚᱨᱠᱟᱨ, ᱥᱮ ᱢᱤᱫᱴᱟᱝ ᱮᱱᱟᱨᱡᱮᱴᱤᱠ ᱯᱟᱣᱟᱨᱯᱷᱩᱞ ᱥᱮᱨᱮᱧ ᱨᱮᱦᱚᱸ ᱟᱢᱟᱜ ᱮᱯᱨᱳᱯᱨᱤᱭᱮᱴ ᱦᱩᱭᱩᱜ ᱫᱚᱨᱠᱟᱨ᱾ ᱚᱱᱟ ᱪᱮᱥᱴᱟᱴᱟᱜ ᱛᱟᱦᱮᱱ ᱠᱷᱟᱱ ᱫᱚ ᱢᱤᱫᱴᱟᱝ ᱥᱤᱝᱜᱟᱨᱟᱜ ᱢᱟᱱᱮ ᱪᱮᱫ ᱡᱷᱚᱛᱚᱣᱟᱜ ᱡᱤᱱᱤᱥ ᱠᱚᱵᱷᱟᱨ ᱮᱱᱟ᱾ ᱟᱨ ᱛᱚ ᱵᱮᱥ ᱜᱮᱭᱟ, ᱟᱹᱰᱤ ᱵᱮᱥ ᱜᱮᱯᱮ ᱯᱟᱨᱯᱷᱚᱨᱢᱮᱜᱼᱟ᱾ ᱥᱟᱹᱨᱤ ᱥᱟᱹᱨᱤ ᱠᱟᱛᱷᱟ ᱜᱮ ᱱᱤᱛᱚᱜ ᱟᱹᱰᱤ ᱦᱚᱲᱟᱜ ᱢᱟᱱᱮ ᱯᱟᱵᱽᱞᱤᱠᱟᱜ ᱫᱩᱞᱟᱹᱲ ᱟᱯᱮ ᱴᱷᱮᱱ ᱥᱮᱴᱮᱨᱚᱜ ᱠᱟᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱛᱟᱦᱞᱮ ᱟᱫᱚ ᱡᱟᱹᱥᱛᱤ ᱠᱟᱛᱷᱟ ᱵᱟᱝ ᱵᱟᱹᱲᱛᱤ ᱠᱟᱛᱮ ᱯᱨᱳᱜᱨᱟᱢ ᱫᱚ ᱱᱚᱰᱮ ᱜᱮ ᱠᱷᱟᱴᱚ ᱦᱩᱭᱩᱜᱼᱟ᱾ ᱟᱫᱚ ᱚᱱᱟ ᱞᱟᱹᱜᱤᱫ ᱛᱮ ᱥᱟᱱᱟᱢ ᱧᱮᱧᱮᱞᱤᱭᱟᱹ ᱠᱚ ᱫᱚᱥᱨᱟ ᱠᱟᱨᱛᱮ ᱡᱚᱦᱟᱨ ᱪᱟᱞ ᱠᱟᱛᱮ, ᱚᱱᱟ ᱥᱟᱶᱛᱮ ᱟᱢ ᱦᱚᱸ ᱡᱚᱦᱟᱨ ᱪᱟᱞ ᱠᱟᱛᱮ ᱛᱮᱦᱮᱧᱟᱜ ᱯᱨᱳᱜᱨᱟᱢ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾